ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱡᱟᱦᱟᱸ ᱨᱮᱞᱮ ᱯᱨᱳᱜᱨᱟᱢ ᱠᱮᱜᱼᱟ, ᱱᱚᱣᱟ ᱫᱚ ᱪᱮᱫ ᱡᱟᱭᱜᱟ ᱠᱚ ᱢᱮᱛᱟᱜᱼᱟ? ᱡᱷᱟᱜᱽᱲᱟᱰᱤ᱾ ᱡᱷᱟᱜᱽᱲᱟᱰᱤ᱾ ᱚᱱᱟ ᱫᱚ ᱵᱟᱨᱤ ᱱᱟᱦᱟᱜ, ᱵᱟᱨᱤ ᱦᱚᱥᱯᱤᱴᱟᱞ ᱜᱨᱟᱣᱩᱱᱰ ᱨᱮ ᱱᱟᱦᱟᱜ, ᱦᱮᱸ ᱪᱮ? ᱱᱚᱜᱼᱚ ᱱᱚᱰᱮ ᱵᱚᱱ ᱧᱮᱞᱮᱫ ᱫᱚ, ᱱᱚᱜᱼᱚᱭ ᱱᱟᱦᱟᱜ ᱵᱤᱞᱰᱤᱝ ᱧᱮᱞᱚᱜ ᱠᱟᱱ ᱫᱚ, ᱱᱚᱣᱟ ᱫᱚ ᱦᱚᱥᱯᱤᱴᱟᱞ ᱠᱟᱱᱟ ᱱᱟᱦᱟᱜ, ᱦᱟᱱᱟ ᱫᱷᱟᱨᱮ, ᱵᱟᱨᱤ ᱦᱚᱥᱯᱤᱴᱟᱞ᱾ ᱟᱨ ᱱᱚᱣᱟ ᱫᱚ ᱱᱟᱦᱟᱜ ᱯᱟᱲᱟᱜᱼᱟ ᱢᱟᱱ ᱵᱟᱡᱟᱨ ᱥᱩᱨ ᱨᱮ, ᱦᱮᱸ ᱪᱮ? ᱟᱫᱚ ᱱᱚᱰᱮ ᱱᱟᱦᱟᱜ ᱞᱮ ᱯᱨᱳᱜᱨᱟᱢ ᱦᱩᱭ ᱠᱮᱜᱼᱟ, ᱱᱤᱛᱚᱜ ᱫᱚ ᱢᱤᱫᱴᱤᱡ ᱦᱚᱸ ᱦᱚᱲ ᱵᱟᱹᱱᱩᱜ ᱠᱚᱣᱟ, ᱠᱷᱟᱹᱞᱤ ᱟᱞᱮᱭᱟᱜ ᱱᱚᱛᱮ ᱵᱚᱥ ᱢᱮᱱᱟᱜᱼᱟ ᱟᱨ ᱢᱤᱫᱴᱮᱱ ᱦᱟᱱᱮ ᱴᱨᱟᱠ ᱩᱰᱩᱠᱚᱜ ᱠᱟᱱᱟ, ᱩᱰᱩᱠ ᱦᱩᱭᱱᱟ, ᱪᱮᱫ ᱪᱚᱝ ᱵᱟᱯᱮ ᱧᱮᱞ ᱧᱟᱢ ᱞᱮᱜᱼᱟ, ᱚᱱᱮ ᱛᱚᱨᱟ ᱚᱱᱟ ᱠᱚᱬ ᱨᱮ ᱩᱰᱩᱠᱚᱜ ᱠᱟᱱᱟ᱾ ᱟᱨ ᱠᱚᱢᱤᱴᱤ ᱥᱩᱢᱩᱝ ᱢᱮᱱᱟᱜ ᱠᱚᱣᱟ᱾ ᱟᱨ ᱱᱟᱛᱮ ᱨᱮ ᱱᱟᱦᱟᱜ ᱠᱚᱢᱤᱴᱤ ᱠᱚ ᱢᱮᱱᱟᱜ ᱠᱚᱣᱟ᱾ ᱟᱨ ᱱᱟᱦᱟᱜ ᱱᱚᱜᱼᱚᱭ ᱢᱤᱫᱴᱮᱱ ᱵᱤᱴᱤ ᱜᱤᱫᱽᱨᱟᱹ ᱛᱟᱞᱮ ᱦᱤᱡᱩᱜ ᱠᱟᱱᱟᱭ, ᱞᱩᱜᱽᱲᱤ ᱦᱟᱹᱨ ᱛᱟᱥᱮ ᱠᱟᱜᱼᱟᱭ ᱱᱚᱛᱮ ᱨᱮ᱾ ᱢᱚᱡᱟ ᱜᱮ ᱧᱮᱞᱚᱜ ᱠᱟᱱᱟ᱾ ᱛᱟᱥᱮ ᱠᱟᱜ ᱵᱤᱴᱤ ᱞᱩᱜᱽᱲᱤ? ᱦᱳᱭ, ᱦᱤᱨᱤ ᱟᱹᱧ᱾ ᱚ ᱦᱚᱸ᱾ ᱟᱫᱚ ᱟᱹᱞᱤᱧ ᱦᱚᱸ ᱱᱟᱜ ᱞᱤᱧ ᱛᱟᱥᱮ ᱟᱠᱟᱫᱼᱟ ᱱᱚᱜᱼᱚ ᱱᱚᱰᱮ᱾ ᱟᱫᱚ ᱵᱤᱴᱤ ᱛᱟᱠᱚ ᱫᱚ ᱦᱟᱱᱟ ᱫᱷᱟᱨᱮ ᱠᱚ ᱛᱟᱥᱮ ᱟᱠᱟᱫᱼᱟ᱾ ᱦᱳᱭ, ᱟᱞᱮ ᱫᱚ ᱦᱟᱱᱟ ᱫᱷᱟᱨᱮ ᱞᱮ ᱛᱟᱥᱮ ᱟᱠᱟᱫᱼᱟ, ᱚᱱᱛᱮ ᱫᱚ ᱠᱩᱲᱤ, ᱱᱚᱛᱮ ᱫᱚ ᱠᱚᱲᱟ᱾ ᱦᱳᱭ᱾ ᱪᱮᱫ ᱠᱚᱢ ᱞᱟᱹᱭᱟ ᱢᱟ? ᱪᱮᱫ ᱠᱚᱧ ᱞᱟᱹᱭᱟ? ᱤᱧ ᱫᱚ ᱞᱟᱹᱭ ᱜᱮ ᱵᱟᱹᱧ ᱵᱟᱲᱟᱭᱟ ᱪᱮᱫ ᱦᱚᱸ᱾ ᱪᱮᱫ ᱞᱮᱠᱟᱢ ᱵᱩᱡᱷᱟᱹᱣᱮᱫᱼᱟ ᱵᱤᱴᱤ, ᱢᱟ ᱞᱟᱹᱭ ᱢᱮ, ᱛᱤᱞᱠᱟᱹ ᱵᱟᱵᱟ ᱚᱯᱮᱨᱟ ᱨᱮ? ᱟᱹᱰᱤ ᱨᱟᱹᱥᱠᱟᱹᱧ ᱵᱩᱡᱷᱟᱹᱣᱮᱫᱼᱟ᱾ ᱨᱟᱹᱥᱠᱟᱹ ᱜᱮ? ᱡᱚᱛᱚ ᱠᱷᱚᱱ᱾ ᱡᱚᱛᱚ ᱠᱷᱚᱱ ᱨᱟᱹᱥᱠᱟᱹ? ᱡᱟᱦᱟᱸ ᱯᱟᱨᱴᱤ ᱠᱷᱚᱱ ᱥᱮᱱ ᱟᱠᱟᱱ ᱡᱚᱛᱚ ᱯᱟᱨᱴᱤ᱾ ᱡᱚᱛᱚ ᱯᱟᱨᱴᱤ ᱠᱷᱚᱱ ᱨᱟᱹᱥᱠᱟᱹᱢ ᱵᱩᱡᱷᱟᱹᱣᱮᱫᱼᱟ? ᱦᱳᱭ᱾ ᱟᱪᱪᱷᱟ᱾ ᱯᱨᱳᱜᱨᱟᱢ ᱪᱮᱫ ᱞᱮᱠᱟ ᱦᱩᱭᱩᱜ ᱠᱟᱱᱟ? ᱞᱟᱹᱭ ᱵᱮᱥ ᱜᱮ᱾ ᱦᱮᱸ? ᱵᱮᱥ ᱜᱮ᱾ ᱪᱮᱫ ᱞᱮᱠᱟᱢ ᱵᱩᱡᱷᱟᱹᱣᱮᱫᱼᱟ? ᱡᱟᱛᱨᱟ ᱠᱚ ᱛᱟᱵᱚᱱ ᱪᱮᱫ ᱞᱮᱠᱟ ᱦᱩᱭᱩᱜ ᱠᱟᱱᱟ? ᱵᱮᱥ ᱜᱮ, ᱯᱨᱳᱜᱨᱟᱢ ᱜᱮ ᱟᱨ ᱮᱱᱮᱡ ᱠᱚᱦᱚᱸ ᱯᱩᱨᱟᱹ ᱵᱮᱥ᱾ ᱯᱩᱨᱟᱹ ᱵᱮᱥ᱾ ᱦᱮᱸ, ᱦᱮᱸ᱾ ᱟᱨ ᱱᱩᱭ ᱫᱚ ᱱᱟᱦᱟᱜ ᱵᱤᱴᱤ ᱠᱟᱱᱟᱭ ᱟᱨ ᱡᱟᱶᱟᱭ ᱦᱚᱸ ᱱᱟᱦᱟᱜ ᱢᱮᱱᱟᱭ ᱛᱟᱞᱮᱭᱟ ᱱᱚᱰᱮ ᱜᱮ᱾ ᱡᱟᱶᱟᱭ ᱫᱚ ᱴᱨᱟᱠ ᱛᱮ ᱥᱮᱱ ᱱᱟᱭ? ᱴᱨᱟᱠ ᱛᱮ ᱪᱟᱞᱟᱣ ᱮᱱᱟᱭ? ᱚ, ᱴᱨᱟᱠ ᱛᱮ ᱪᱟᱞᱟᱣ ᱮᱱᱟᱭ᱾ ᱦᱳᱭ, ᱪᱟᱞᱟᱣ ᱮᱱᱟᱭ᱾ ᱴᱨᱟᱠ ᱛᱮ ᱪᱟᱞᱟᱣ ᱮᱱᱟᱭ᱾ ᱛᱮᱦᱮᱧ ᱫᱚ ᱚᱠᱟ ᱨᱮᱵᱚᱱ ᱥᱮᱱ ᱞᱟᱹᱜᱤᱫ ᱫᱚ? ᱛᱮᱦᱮᱧ ᱫᱚ ᱱᱟᱦᱟᱜ ᱵᱚᱱ ᱪᱟᱞᱟᱜᱼᱟ᱾ ᱟᱪᱪᱷᱟ, ᱚᱱᱟ ᱢᱟᱲᱟᱝ ᱨᱮ ᱠᱟᱹᱴᱤᱡ ᱛᱮᱦᱮᱧ ᱡᱟᱦᱟᱸ ᱞᱮᱠᱟ ᱠᱚ ᱵᱷᱤᱲ ᱞᱮᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱧᱮᱞ ᱠᱮᱜᱼᱟ ᱵᱚᱱ᱾ ᱛᱟᱨᱯᱚᱨᱮ ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱫᱷᱚᱵᱟᱥᱚᱞ᱾ ᱚᱱᱟ ᱫᱚ ᱱᱟᱦᱟᱜ ᱮᱠᱫᱚᱢ ᱵᱟᱸᱠᱩᱲᱟ ᱟᱨ ᱢᱮᱫᱽᱱᱤᱯᱩᱨ, ᱚᱱᱟ ᱵᱚᱰᱟᱨ ᱨᱮ᱾ ᱟᱨ ᱱᱚᱣᱟ ᱡᱟᱦᱟᱸ ᱨᱮ ᱱᱟᱦᱟᱜ ᱞᱮ ᱯᱨᱳᱜᱨᱟᱢᱟ, ᱚᱱᱟ ᱫᱚ ᱢᱮᱫᱽᱱᱤᱯᱩᱨ ᱯᱟᱲᱟᱜᱼᱟ᱾ ᱟᱹᱰᱤ ᱢᱟᱨᱟᱝ ᱢᱮᱞᱟ ᱠᱟᱱᱟ᱾ ᱚᱸᱰᱮ ᱫᱚ 5-6 ᱵᱚᱪᱷᱚᱨ ᱢᱟᱲᱟᱝ ᱠᱚᱨᱮ ᱟᱹᱰᱤ ᱜᱟᱱ, ᱟᱹᱰᱤ ᱫᱷᱟᱣ ᱯᱨᱳᱜᱨᱟᱢ ᱦᱩᱭ ᱠᱟᱱᱟ᱾ ᱟᱨ ᱛᱤᱞᱠᱟᱹ ᱵᱟᱵᱟ ᱦᱚᱸ ᱪᱮᱛᱟ ᱟᱹᱰᱤ ᱫᱷᱟᱣ ᱠᱚ ᱯᱨᱳᱜᱨᱟᱢ ᱠᱟᱜᱼᱟ᱾ ᱤᱧ ᱢᱟ ᱱᱟᱦᱟᱜ ᱱᱮᱥ ᱜᱤᱧ ᱦᱤᱡᱩᱜ ᱠᱟᱱᱟ᱾ ᱫᱤᱱ ᱠᱟᱞᱚᱢ ᱛᱚ ᱤᱧ ᱛᱟᱦᱮᱸ ᱠᱟᱱᱟ᱾ ᱫᱤᱱ ᱠᱟᱞᱚᱢ ᱵᱟᱝᱟ, ᱵᱟᱹᱧ ᱛᱟᱦᱮᱸ ᱠᱟᱱᱟ᱾ ᱟᱨ ᱟᱠᱚ ᱠᱚ ᱯᱨᱳᱜᱨᱟᱢ ᱠᱮᱜᱼᱟ᱾ ᱛᱚ ᱫᱤᱱ ᱠᱟᱞᱚᱢ ᱦᱚᱸᱠᱚ ᱯᱨᱳᱜᱨᱟᱢ ᱠᱟᱜᱼᱟ, ᱱᱮᱥ ᱦᱚᱸᱠᱚ ᱯᱨᱳᱜᱨᱟᱢ ᱠᱟᱜᱼᱟ, ᱯᱨᱳᱜᱨᱟᱢ ᱱᱟᱦᱟᱜ ᱟᱫᱚ᱾ ᱴᱷᱤᱠ ᱜᱮᱭᱟ ᱛᱟᱵᱚᱱ, ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱦᱚᱯᱚᱱ ᱫᱷᱟᱨᱟ ᱜᱮ᱾ ᱮᱠᱪᱩᱭᱮᱞᱤ ᱵᱮᱱᱟᱣ ᱨᱮᱱᱟᱜ ᱥᱚᱢᱚᱭ ᱵᱟᱝ ᱧᱟᱢ ᱦᱩᱭ ᱞᱮᱱᱟ ᱥᱮ᱾ ᱟᱨ ᱛᱮᱦᱮᱧ ᱫᱚ ᱱᱟᱦᱟᱜ ᱦᱟᱱᱟ ᱵᱩᱦᱤ ᱛᱟᱦᱮᱸ ᱠᱟᱱᱟ, ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟᱹ᱾ ᱟᱫᱚ ᱚᱱᱟ ᱵᱩᱦᱤ ᱨᱮᱱᱟᱜ ᱢᱟ ᱴᱳᱴᱟᱞ ᱥᱤᱱ ᱠᱚ ᱵᱟᱝ ᱭᱟᱫ ᱟᱠᱟᱱᱟ ᱥᱮ ᱵᱟᱝ, ᱢᱟᱱᱮ ᱵᱚᱦᱚᱜ ᱨᱮ ᱟᱹᱣᱨᱤ ᱥᱟᱢᱵᱟᱜ ᱥᱮ ᱡᱷᱚᱛᱚ ᱥᱤᱱ, ᱚᱱᱟᱛᱮ ᱦᱟᱸᱜ ᱟᱫᱚ ᱛᱤᱨᱮ ᱪᱮᱫ ᱥᱤᱱ ᱥᱮᱴᱮᱨ ᱜᱚᱫᱚᱜᱼᱟ, ᱟᱫᱚ ᱚᱱᱟ ᱠᱷᱟᱹᱛᱤᱨ ᱱᱟᱦᱟᱜ ᱟᱫᱚ ᱵᱟᱵᱚᱱ ᱠᱮᱢᱮᱨᱟ ᱵᱟᱲᱟ ᱟᱠᱟᱫ ᱥᱤᱱ ᱠᱚᱫᱚ᱾ ᱮᱱᱛᱮ ᱨᱮᱦᱚᱸ ᱞᱟᱥᱴ ᱨᱮ ᱱᱟᱦᱟᱜ ᱤᱧ ᱫᱮᱠᱷᱟᱣᱟᱫ ᱯᱮᱭᱟ, ᱚᱸᱰᱮ ᱛᱟᱵᱚᱱ ᱧᱮᱞ ᱠᱮᱜᱼᱟ ᱯᱮ᱾ ᱟᱫᱚ ᱴᱷᱤᱠ ᱜᱮᱭᱟ ᱛᱟᱵᱚᱱ, ᱫᱷᱤᱱᱟᱹᱝ ᱫᱚᱵᱟᱥᱳᱞ ᱩᱛᱟᱹᱨ ᱵᱚᱱ ᱧᱟᱯᱟᱢᱟ᱾ ᱟᱯᱮᱭᱟᱜ ᱛᱟᱺᱜᱤ ᱨᱮᱞᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱥᱟᱱᱟᱢ ᱠᱚᱜᱮ᱾